ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱫᱤᱥᱚᱢ ᱨᱮᱱᱟᱜ ᱚᱵᱚᱥᱛᱟ ᱵᱟᱹᱭ ᱵᱟᱹᱭ ᱛᱮ ᱠᱷᱟᱨᱟᱯ ᱤᱫᱤᱜ ᱠᱟᱱᱟ᱾ ᱥᱟᱹᱨᱤᱜᱮ ᱵᱚᱭᱦᱟ ᱢᱤᱥᱤ ᱠᱚ, ᱚᱠᱟ ᱞᱮᱠᱟ ᱠᱷᱟᱨᱟᱯᱚᱜ ᱠᱟᱱᱟ, ᱢᱤᱫᱴᱟᱝ ᱥᱤᱪᱩᱭᱮᱥᱚᱱ ᱤᱧ ᱫᱮᱠᱷᱟᱣ ᱟᱯᱮ ᱠᱟᱱ ᱛᱟᱵᱚᱱᱟ, ᱢᱮᱱᱫᱚ ᱢᱤᱫᱴᱟᱝ ᱪᱤᱛᱟᱹᱨ ᱤᱧ ᱧᱮᱞ ᱦᱚᱪᱚᱭᱮᱫ ᱯᱮ ᱛᱟᱵᱚᱱᱟ, ᱧᱮᱞ ᱛᱟᱵᱚᱱ ᱯᱮ᱾ ᱱᱚᱣᱟ ᱫᱚ ᱦᱟᱸᱜ ᱵᱟᱦᱨᱮ ᱫᱤᱥᱚᱢ ᱨᱤᱱ ᱦᱚᱲ ᱟᱵᱚ ᱫᱤᱥᱚᱢ ᱛᱮᱠᱚ ᱦᱤᱡᱩᱜ ᱠᱟᱱᱟ᱾ ᱵᱟᱦᱨᱮ ᱫᱤᱥᱚᱢ ᱢᱮᱱᱫᱚ ᱵᱷᱟᱨᱚᱛ ᱵᱟᱦᱨᱮ ᱨᱤᱱ ᱫᱚ ᱵᱟᱝ, ᱡᱟᱦᱟᱸᱭ ᱠᱚᱠᱚ ᱪᱟᱞᱟᱣ ᱟᱠᱟᱱᱟ, ᱟᱵᱚ ᱢᱟ ᱦᱟᱸᱜ ᱵᱟᱦᱨᱮ ᱫᱤᱥᱚᱢ ᱵᱚᱱ ᱞᱟᱹᱭᱟ, ᱠᱟᱹᱢᱤ ᱠᱚ ᱪᱟᱞᱟᱣ ᱟᱠᱟᱱᱟ᱾ ᱥᱟᱯᱳᱡᱽ ᱤᱧ ᱫᱚ ᱦᱟᱸᱜ ᱩᱲᱤᱥᱥᱟ ᱨᱤᱱᱤᱡ ᱠᱟᱹᱱᱟᱹᱧ, ᱦᱟᱱᱛᱮ ᱡᱟᱦᱟᱸᱭ ᱠᱚ ᱵᱤᱦᱟᱨ, ᱵᱮᱝᱜᱚᱞ, ᱱᱟᱛᱮ ᱦᱩᱭᱱᱟ ᱟᱱᱫᱷᱨᱚ ᱯᱨᱚᱫᱮᱥ ᱥᱮᱫ, ᱱᱟᱛᱮ ᱛᱮᱞᱮᱝᱜᱟᱱᱟ ᱥᱮᱫ, ᱦᱟᱭᱫᱨᱟᱵᱟᱫᱽ, ᱱᱚᱣᱟ ᱠᱚ, ᱟᱨ ᱵᱟᱝ ᱛᱟᱢᱤᱞᱱᱟᱰᱩ, ᱠᱚᱨᱱᱟᱴᱚᱠ, ᱵᱮᱝᱜᱟᱞᱳᱨ, ᱱᱚᱜᱼᱚᱭ ᱡᱮ ᱱᱚᱣᱟ ᱠᱚ ᱡᱟᱭᱜᱟ, ᱢᱩᱢᱵᱟᱭ, ᱫᱤᱞᱞᱤ, ᱱᱚᱛᱮ ᱠᱚ ᱡᱟᱦᱟᱸᱭ ᱠᱚ ᱠᱟᱹᱢᱤ ᱠᱚ ᱪᱟᱞᱟᱣ ᱞᱮᱱᱟ, ᱱᱤᱛᱚᱜ ᱠᱚ ᱨᱩᱣᱟᱹᱲ ᱦᱤᱡᱩᱜ ᱠᱟᱱᱟ ᱟᱹᱛᱩ ᱫᱤᱥᱚᱢ ᱛᱮ᱾ ᱨᱩᱣᱟᱹᱲ ᱦᱤᱡᱩᱜ ᱠᱟᱱᱟ ᱠᱚ, ᱡᱷᱚᱛᱚ ᱦᱚᱲ ᱜᱮ ᱢᱤᱫ ᱚᱠᱛᱚ ᱨᱮᱠᱚ ᱨᱩᱣᱟᱹᱲ ᱦᱤᱡᱩᱜ ᱠᱟᱱᱟ᱾ ᱡᱷᱚᱛᱚ ᱦᱚᱲ ᱜᱮ ᱠᱚ ᱞᱟᱹᱭᱮᱜᱼᱟ, "ᱱᱤᱛᱚᱜ ᱚᱲᱟᱜ ᱪᱟᱞᱟᱣ ᱦᱩᱭᱩᱜᱼᱟ, ᱠᱳᱢᱯᱟᱱᱤ ᱵᱚᱱᱫ ᱮᱱᱟ᱾" ᱛᱚ ᱱᱚᱜᱼᱚᱭ ᱡᱮ ᱴᱨᱮᱱ ᱨᱮ ᱥᱤᱴ ᱢᱟ ᱤᱱᱟᱹᱜ ᱜᱮᱭᱟ, ᱚᱠᱟ ᱞᱮᱠᱟ ᱨᱮᱠᱚ ᱦᱤᱡᱩᱜᱼᱟ? ᱚᱱᱟ ᱪᱤᱛᱟᱹᱨ ᱧᱮᱞ ᱛᱟᱵᱚᱱ ᱯᱮ, ᱚᱠᱟ ᱞᱮᱠᱟ ᱨᱮᱰᱮᱫ ᱯᱮᱰᱮᱫ ᱟᱛᱮᱫ ᱠᱚ ᱦᱤᱡᱩᱜ ᱠᱟᱱᱟ, ᱩᱱᱠᱩᱣᱟᱜ ᱥᱤᱪᱩᱭᱮᱥᱚᱱ ᱚᱠᱟ ᱞᱮᱠᱟ ᱧᱮᱞ ᱛᱟᱵᱚᱱ ᱯᱮ᱾ ᱢᱟᱱᱮ ᱫᱩᱣᱟᱹᱨ ᱥᱮᱱᱛᱮ ᱵᱚᱞᱚ ᱨᱮᱱᱟᱜ ᱟᱨ ᱡᱟᱭᱜᱟ ᱜᱮ ᱵᱟᱹᱱᱩᱜᱼᱟ, ᱚᱸᱰᱮ ᱥᱯᱮᱥ ᱜᱮ ᱵᱟᱹᱱᱩᱜᱼᱟ, ᱪᱮᱛᱟᱱ ᱥᱮᱱ ᱠᱚᱛᱮ ᱥᱚᱵᱚᱜ ᱵᱚᱞᱚᱱ ᱠᱟᱱᱟ ᱠᱚ᱾ ᱧᱮᱞ ᱠᱚᱯᱮ, ᱫᱟᱭᱟ ᱜᱮᱯᱮ ᱵᱩᱡᱷᱟᱹᱣᱟ ᱚᱠᱟ ᱞᱮᱠᱟ ᱥᱤᱪᱩᱭᱮᱥᱚᱱ ᱩᱱᱠᱩᱣᱟᱜ᱾ ᱟᱨ ᱟᱫᱷᱟᱱ ᱠᱚ ᱫᱚ ᱵᱟᱨ ᱵᱟᱨ ᱴᱨᱟᱭ ᱛᱟᱭᱚᱢ ᱦᱚᱸ ᱴᱨᱮᱱ ᱵᱟᱠᱚ ᱧᱟᱢ ᱫᱟᱲᱮᱭᱟᱜ ᱠᱟᱱᱟ᱾ ᱢᱟᱱᱮ ᱱᱚᱜᱼᱚᱭ ᱡᱟᱦᱟᱸᱭ ᱠᱚᱠᱚ ᱪᱮᱛᱟᱱ ᱠᱚᱛᱮ ᱠᱚ ᱥᱚᱵᱚᱜ ᱵᱚᱞᱚᱱ ᱠᱟᱱᱟ, ᱡᱷᱩᱨᱠᱟᱹ ᱥᱮᱱ ᱠᱚᱛᱮ, ᱩᱱᱠᱩ ᱫᱚ ᱦᱟᱸᱜ ᱡᱟᱦᱟᱸ ᱞᱮᱠᱟ ᱨᱮᱠᱚ ᱵᱚᱞᱚᱱ ᱠᱟᱱᱟ᱾ ᱟᱨ ᱡᱟᱦᱟᱸᱭ ᱠᱚ ᱚᱱᱟ ᱠᱚ ᱵᱟᱠᱚ ᱪᱮᱥᱴᱟᱭᱮᱫᱼᱟ, ᱫᱩᱣᱟᱹᱨ ᱥᱮᱱᱛᱮ ᱱᱚᱨᱢᱟᱞ ᱛᱮ ᱵᱚᱞᱚ ᱥᱟᱱᱟᱭᱮᱫ ᱠᱚᱣᱟ ᱴᱨᱮᱱ ᱵᱷᱤᱛᱤᱨ ᱛᱮ, ᱩᱱᱠᱩ ᱫᱚ ᱵᱟᱠᱚ ᱵᱚᱞᱚ ᱫᱟᱲᱮᱭᱟᱜ ᱠᱟᱱᱟ, ᱩᱱᱠᱩ ᱫᱚ ᱤᱱᱠᱟᱹ ᱨᱮᱜᱮ ᱠᱚ ᱛᱟᱦᱮᱱ ᱠᱟᱱᱟ᱾ ᱟᱨᱦᱚᱸ ᱢᱤᱫᱴᱟᱝ ᱴᱨᱮᱱ ᱦᱤᱡᱩᱜ ᱠᱟᱱᱟ, ᱚᱱᱟ ᱴᱨᱮᱱ ᱨᱮᱱᱟᱜ ᱚᱵᱚᱥᱛᱟ ᱦᱚᱸ ᱚᱱᱠᱟ ᱜᱮ᱾ ᱱᱚᱜᱼᱚᱭ ᱱᱚᱝᱠᱟᱜ ᱠᱟᱱᱟ ᱥᱤᱪᱩᱭᱮᱥᱚᱱ, ᱵᱟᱦᱨᱮ ᱫᱤᱥᱚᱢ ᱨᱮᱱᱟᱜ ᱥᱤᱪᱩᱭᱮᱥᱚᱱ ᱱᱤᱛᱚᱜ ᱟᱹᱰᱤ ᱠᱷᱟᱨᱟᱯ ᱜᱮᱭᱟ᱾ ᱟᱨ ᱯᱮᱴᱨᱳᱞ ᱯᱟᱢᱯ ᱨᱮᱱᱟᱜ ᱞᱟᱭᱤᱱ ᱪᱤᱛᱟᱹᱨ ᱢᱤᱫᱴᱟᱝ ᱤᱧ ᱧᱮᱞ ᱦᱚᱪᱚᱭᱮᱫ ᱯᱮ ᱛᱟᱵᱚᱱᱟ, ᱱᱚᱣᱟ ᱧᱮᱞ ᱛᱟᱵᱚᱱ ᱯᱮ ᱚᱠᱟ ᱞᱮᱠᱟ ᱠᱚ ᱞᱟᱭᱤᱱ ᱟᱠᱟᱱᱟ, ᱛᱤᱱᱟᱹᱜ ᱥᱟᱺᱜᱤᱧ ᱠᱚ ᱞᱟᱭᱤᱱ ᱟᱠᱟᱱᱟ, ᱫᱤᱥᱚᱢ ᱨᱮᱱᱟᱜ ᱚᱵᱚᱥᱛᱟ ᱚᱠᱟ ᱥᱮᱱ ᱪᱟᱞᱟᱜ ᱠᱟᱱᱟ᱾ ᱫᱩᱠ ᱜᱮᱢ ᱵᱩᱡᱷᱟᱹᱣᱟ, ᱫᱟᱭᱟ ᱜᱮᱢ ᱵᱩᱡᱷᱟᱹᱣᱟ᱾ ᱱᱤᱛ ᱱᱚᱝᱠᱟᱱ ᱠᱷᱚᱵᱚᱨ ᱥᱟᱢᱱᱟ ᱛᱮ ᱥᱮᱴᱮᱨ ᱟᱠᱟᱱᱟ, ᱱᱚᱜᱼᱚᱭ ᱡᱮ ᱟᱵᱚ LPG cylinder ᱡᱟᱦᱟᱸ ᱵᱚᱱ ᱧᱟᱢᱮᱫ ᱛᱟᱦᱮᱸᱜᱼᱟ, ᱡᱟᱦᱟᱸᱭ ᱠᱚ ᱱᱚᱣᱟ ᱪᱮᱛᱟᱱ ᱨᱮᱠᱚ ᱰᱤᱯᱮᱱᱰ ᱮᱫ ᱛᱟᱦᱮᱸᱜᱼᱟ, ᱩᱱᱠᱩ ᱵᱟᱠᱷᱨᱟ ᱟᱹᱰᱤ ᱤᱢᱯᱚᱨᱴᱮᱱᱴᱟ᱾ ᱟᱨ ᱟᱵᱚ ᱡᱟᱦᱟᱸᱭ ᱥᱟᱦᱟᱱ ᱠᱚᱛᱮ ᱡᱟᱦᱟᱸᱭ ᱠᱚᱵᱚᱱ ᱪᱚᱸᱫᱟᱭᱮᱫᱼᱟ, ᱩᱱᱠᱩ ᱵᱟᱠᱷᱨᱟ ᱫᱚ ᱱᱚᱣᱟ ᱠᱚ ᱠᱟᱛᱷᱟ ᱵᱟᱝ ᱟᱸᱡᱚᱢ ᱨᱮᱦᱚᱸ ᱴᱷᱤᱠ ᱜᱮᱭᱟ᱾ ᱟᱵᱚ ᱟᱹᱛᱩ ᱫᱤᱥᱚᱢ ᱨᱮᱱ ᱦᱚᱲ ᱵᱟᱠᱷᱨᱟ ᱫᱚ ᱪᱮᱫ ᱦᱚᱸ ᱚᱱᱠᱟᱱ ᱮᱴᱠᱮᱴᱚᱬᱮ ᱫᱚ ᱵᱟᱹᱱᱩᱜ ᱠᱟᱜᱼᱟ᱾ ᱠᱳᱨᱳᱱᱟ ᱴᱟᱭᱤᱢ ᱨᱮᱦᱚᱸ ᱵᱟᱠᱚ ᱮᱴᱠᱮᱴᱚᱬᱮ ᱟᱠᱟᱱᱟ, ᱥᱮ ᱱᱤᱛᱚᱜ ᱦᱚᱸ ᱵᱟᱠᱚ ᱮᱴᱠᱮᱴᱚᱬᱮᱭᱟ᱾ ᱠᱳᱨᱳᱱᱟ ᱴᱟᱭᱤᱢ ᱨᱮ ᱜᱚᱴᱟ ᱫᱤᱥᱚᱢ ᱞᱚᱠᱰᱟᱣᱩᱱ ᱮᱱᱟ, ᱵᱟᱡᱟᱨ ᱠᱚ ᱪᱟᱞᱟᱜ ᱵᱚᱱᱫ ᱮᱱᱟ᱾ ᱟᱹᱛᱩ ᱫᱤᱥᱚᱢ ᱨᱮᱱ ᱦᱚᱲ ᱢᱟ ᱛᱟᱲᱟᱢ ᱛᱮᱭ ᱪᱟᱞᱟᱜᱼᱟᱭ ᱮᱸᱰᱮ ᱥᱩᱨ ᱡᱟᱦᱟᱱᱟᱜ ᱠᱤᱨᱤᱧ᱾ ᱟᱨ ᱡᱩᱫᱤ ᱦᱚᱸ ᱵᱟᱭ ᱠᱤᱨᱤᱧ ᱨᱮᱦᱚᱸ, ᱫᱚᱠᱟᱱ ᱵᱟᱡᱟᱨ ᱵᱚᱱᱫ ᱪᱟᱵᱟᱜ ᱨᱮᱦᱚᱸ, ᱟᱲᱟᱜ ᱥᱟᱠᱟᱢ ᱢᱟ ᱢᱮᱱᱟᱜ ᱜᱮᱭᱟ, ᱚᱱᱟ ᱠᱚᱭ ᱩᱛᱩ ᱫᱟᱲᱮᱭᱟᱜ ᱜᱮᱭᱟᱭ᱾ ᱢᱩᱱᱜᱟᱹ ᱟᱲᱟᱜ ᱠᱚ ᱮᱠᱮᱱ ᱫᱟᱜ ᱠᱚᱛᱮ ᱠᱚᱨᱦᱟ ᱦᱚᱸ ᱜᱟᱱᱚᱜ ᱜᱮᱭᱟ᱾ ᱵᱮᱸᱜᱟᱲ ᱛᱟᱱᱟᱜ ᱵᱟᱲᱜᱮ ᱨᱮ ᱢᱮᱱᱟᱜᱼᱟ, ᱨᱟᱯᱟᱜ ᱠᱮᱜᱼᱟᱭ, ᱥᱮᱸᱜᱮᱞ ᱢᱟ ᱢᱮᱱᱟᱜ ᱜᱮᱭᱟ᱾ ᱟᱪᱪᱷᱟ, ᱚᱱᱟ ᱠᱚ ᱪᱚᱸᱫᱟ ᱵᱟᱲᱟ ᱠᱟᱛᱮᱫ, ᱤᱱᱠᱟᱹ ᱵᱟᱲᱟ ᱠᱟᱛᱮᱫ ᱦᱚᱸᱭ ᱡᱚᱢ ᱠᱮᱜᱼᱟᱭ, ᱦᱩᱲᱩ ᱪᱟᱣᱞᱮ ᱢᱟ ᱦᱟᱸᱜ ᱢᱮᱱᱟᱜ ᱠᱟᱜ ᱜᱮᱭᱟ ᱚᱲᱟᱜ᱾ ᱛᱚ ᱚᱥᱩᱵᱤᱫᱷᱟᱭᱮᱱᱟ ᱠᱚ ᱚᱠᱚᱭ ᱠᱚ? ᱡᱟᱦᱟᱸᱭ ᱠᱚ ᱵᱟᱡᱟᱨ ᱠᱚᱨᱮ ᱠᱚ ᱛᱟᱦᱮᱱ ᱛᱟᱦᱮᱸᱫ, ᱩᱱᱠᱩ ᱯᱩᱨᱟᱹ ᱞᱚᱠᱰᱟᱣᱩᱱ ᱮᱱᱟ, ᱚᱰᱚᱠ ᱵᱟᱠᱚ ᱜᱟᱱ ᱞᱮᱱᱟ, ᱦᱟᱱᱛᱮ ᱱᱟᱛᱮ ᱥᱤᱪᱩᱭᱮᱥᱚᱱ ᱩᱱᱠᱩᱣᱟᱜ ᱠᱷᱟᱨᱟᱯ ᱩᱛᱟᱹᱨ ᱮᱱᱟ᱾ ᱛᱚ ᱱᱤᱛ ᱦᱚᱸ ᱱᱚᱜᱼᱚᱭ ᱡᱮ LPG cylinder ᱡᱟᱦᱟᱸ ᱠᱚ ᱵᱚᱱᱫᱚᱜ ᱠᱟᱱᱟ, ᱱᱤᱛ ᱦᱚᱸ ᱵᱟᱡᱟᱨ ᱥᱮᱫ ᱨᱮ ᱡᱟᱦᱟᱸᱭ ᱠᱚ ᱱᱚᱣᱟ ᱪᱮᱛᱟᱱ ᱨᱮᱠᱚ ᱰᱤᱯᱮᱱᱰᱮᱜᱼᱟ, ᱡᱚᱛᱚ ᱦᱚᱲ ᱫᱚ ᱵᱟᱝᱟ, ᱡᱟᱦᱟᱸᱭ ᱠᱚ ᱱᱚᱣᱟ ᱪᱮᱛᱟᱱ ᱨᱮᱠᱚ ᱰᱤᱯᱮᱱᱰᱮᱜᱼᱟ, ᱩᱱᱠᱩ ᱫᱚ ᱦᱟᱸᱜ ᱠᱚ ᱮᱴᱠᱮᱴᱚᱬᱮ᱾ ᱠᱟᱛᱷᱟ ᱦᱩᱭᱩᱜ ᱠᱟᱱᱟ, ᱱᱤᱛᱚᱜ ᱥᱚᱨᱠᱟᱨ ᱯᱟᱦᱴᱟ ᱠᱷᱚᱱ ᱱᱚᱝᱠᱟᱱ ᱠᱷᱚᱵᱚᱨ ᱠᱚ ᱯᱟᱥᱱᱟᱜ ᱠᱟᱱᱟ, ᱱᱤᱭᱩᱡᱽ ᱠᱚᱨᱮ ᱵᱷᱟᱭᱨᱟᱞᱚᱜ ᱠᱟᱱᱟ᱾ ᱱᱤᱛ ᱫᱚ ᱡᱟᱦᱟᱸᱭ ᱡᱚ ᱟᱵᱚ ᱱᱚᱜᱼᱚᱭ ᱡᱚ ᱩᱡᱽᱡᱚᱞᱟ ᱡᱳᱡᱚᱱᱟ ᱵᱷᱤᱛᱤᱨ ᱨᱮᱵᱚᱱ ᱛᱟᱦᱮᱸ ᱠᱟᱱᱟ, ᱡᱟᱦᱟᱸᱭ ᱠᱚ ᱥᱤᱞᱤᱱᱰᱟᱨ ᱵᱚᱱ ᱧᱟᱢᱮᱫ ᱛᱟᱦᱮᱸᱜᱼᱟ, ᱢᱟᱲᱟᱝ ᱞᱮᱠᱟ ᱡᱟᱦᱟᱸᱭ 20 ᱫᱤᱱ ᱨᱮ, 15 ᱫᱤᱱ ᱨᱮ, 10 ᱫᱤᱱ ᱨᱮ, ᱢᱤᱫ ᱪᱟᱸᱫᱳ ᱨᱮ ᱪᱟᱞᱟᱣ ᱠᱟᱛᱮ ᱵᱚᱱ ᱟᱹᱜᱩᱭ ᱛᱟᱦᱮᱸᱫ, ᱱᱤᱛ ᱫᱚ ᱚᱱᱠᱟ ᱫᱚ ᱵᱟᱝᱟ᱾ ᱚᱱᱟ ᱦᱚᱸ ᱱᱤᱛᱚᱜ ᱫᱚᱠᱚ ᱥᱤᱥᱴᱮᱢ ᱠᱮᱜᱼᱟ᱾ 45 ᱫᱤᱱ ᱵᱟᱝᱠᱷᱟᱱ ᱫᱚ ᱟᱨ ᱢᱤᱫ ᱦᱚᱲ ᱵᱟᱭ ᱯᱮᱨᱮᱡ ᱫᱟᱲᱮᱭᱟᱜᱼᱟᱭ᱾ 45 ᱫᱤᱱ᱾ ᱵᱷᱟᱹᱵᱤ ᱛᱟᱵᱚᱱ ᱯᱮ, ᱩᱡᱽᱡᱚᱞᱟ ᱡᱳᱡᱚᱱᱟ ᱵᱷᱤᱛᱤᱨ ᱨᱮ ᱡᱟᱦᱟᱸᱭ ᱠᱚ ᱢᱮᱱᱟᱜ ᱠᱟᱜ ᱠᱚᱣᱟ᱾ ᱟᱨ ᱚᱠᱚᱭ ᱠᱚ ᱚᱲᱟᱜ, ᱢᱟᱱᱮ ᱜᱷᱚᱨᱳᱭ ᱥᱤᱞᱤᱱᱰᱟᱨ ᱵᱚᱱ ᱞᱟᱹᱭᱮᱜᱼᱟ, ᱩᱱᱠᱩ ᱡᱟᱦᱟᱸᱭ ᱠᱚᱠᱚ ᱤᱭᱩᱡᱮᱜᱼᱟ, ᱩᱱᱠᱩ ᱢᱤᱱᱤᱢᱟᱢ 35 ᱰᱮᱡᱽ ᱫᱚᱨᱠᱟᱨ, 35 ᱫᱤᱱ ᱛᱟᱠᱚ ᱫᱚᱨᱠᱟᱨ᱾ ᱮᱸᱰᱮ ᱜᱮ ᱠᱚ ᱵᱩᱠᱤᱝ ᱫᱟᱲᱮᱭᱟᱜᱼᱟ, ᱵᱟᱠᱷᱟᱡ ᱫᱚ ᱚᱱᱟ ᱵᱩᱠᱤᱝ ᱦᱚᱸ ᱵᱞᱚᱠᱚᱜᱼᱟ᱾ ᱵᱩᱠᱤᱝ ᱟᱵᱚᱱ, ᱫᱷᱚᱨᱚ ᱡᱮ ᱛᱮᱦᱮᱧ ᱢᱤᱫᱴᱟᱝ ᱜᱮᱥ ᱥᱟᱯᱳᱡᱽ ᱤᱧ ᱧᱟᱢ ᱠᱮᱜᱼᱟ, ᱤᱧᱤᱧ ᱞᱟᱹᱭᱟ ᱦᱟᱯᱮ ᱟᱨ ᱢᱤᱫᱴᱟᱝ ᱤᱧ ᱟᱹᱜᱩ ᱠᱟᱜ ᱜᱮ, 20 ᱫᱤᱱ ᱯᱚᱨᱮ ᱟᱨ ᱢᱤᱫᱴᱟᱝ ᱤᱧ ᱵᱩᱠᱤᱝᱟ, ᱵᱩᱠᱤᱝ ᱵᱞᱚᱠᱚᱜᱼᱟ᱾ ᱱᱤᱛᱚᱜ ᱫᱚ ᱢᱤᱱᱤᱢᱟᱢ ᱚᱛᱤ ᱠᱚᱢ ᱨᱮᱫᱚ ᱢᱤᱫ ᱪᱟᱸᱫᱚ ᱫᱚ ᱱᱤᱦᱟᱹᱛᱤ, ᱢᱤᱫ ᱪᱟᱸᱫᱚ ᱫᱚ ᱛᱟᱦᱮᱸ ᱦᱩᱭᱟᱢᱟ, ᱡᱩᱞ ᱠᱮᱫ ᱮᱢ ᱵᱟᱢ ᱡᱩᱞ ᱠᱮᱫ, ᱪᱟᱵᱟᱭᱮᱱ ᱵᱟᱝ ᱪᱟᱵᱟᱭᱮᱱ, ᱤᱱᱠᱟᱹ ᱠᱚᱛᱮ ᱜᱮ ᱛᱟᱦᱮᱸ ᱠᱚᱜ ᱢᱮ, ᱨᱮᱸᱜᱮᱡ ᱠᱚᱛᱮ ᱜᱮ᱾ ᱢᱤᱫ ᱪᱟᱸᱫᱚ ᱠᱨᱚᱥᱚᱜᱼᱟ, 35 ᱫᱤᱱ ᱨᱮ ᱜᱷᱚᱨᱳᱭ ᱥᱤᱞᱤᱱᱰᱟᱨ ᱵᱟᱞᱟ ᱠᱚ ᱧᱟᱢᱟ, ᱡᱟᱦᱟᱸᱭᱟᱜ ᱥᱤᱝᱜᱮᱞ ᱥᱤᱞᱤᱱᱰᱟᱨ ᱠᱚ ᱛᱟᱦᱮᱸ ᱠᱚᱜ᱾ ᱟᱨ ᱡᱟᱦᱟᱸᱭ ᱩᱡᱽᱡᱚᱞᱟ ᱡᱳᱡᱚᱱᱟ ᱵᱷᱤᱛᱤᱨ ᱨᱮ ᱛᱟᱦᱮᱸ ᱠᱚᱜᱼᱟᱭ, ᱩᱱᱠᱩ ᱫᱚ ᱢᱤᱱᱤᱢᱟᱢ 45 ᱰᱮᱡᱽ, ᱮᱸᱰᱮ ᱮᱱᱟᱜᱮ ᱩᱱᱤᱭᱟᱜ ᱵᱩᱠᱤᱝ ᱜᱟᱱᱚᱜᱼᱟ᱾ ᱥᱤᱥᱴᱮᱢ ᱥᱮᱴᱮᱨ ᱮᱱᱟ᱾ ᱢᱟ ᱤᱱᱟᱹ ᱢᱤᱫᱴᱟᱝ ᱛᱮ ᱪᱮᱫ ᱮᱢ ᱪᱤᱠᱟᱹᱭᱮᱫᱼᱟ, ᱪᱤᱠᱟᱹᱭ ᱢᱮ᱾ ᱢᱟᱲᱟᱝ ᱫᱚ ᱪᱮᱫ ᱢᱮᱫ ᱡᱟᱹᱯᱤᱫ ᱟᱛᱮᱫ ᱵᱚᱱ ᱡᱩᱞᱮᱫ ᱛᱟᱦᱮᱸᱫ, ᱟᱫᱚ ᱡᱤᱱᱤᱥ ᱦᱩᱭᱩᱜ ᱠᱟᱱᱟ ᱱᱚᱜᱼᱚᱭ ᱥᱚᱨᱴᱮᱡᱽ ᱤᱫᱤᱭᱮᱱᱟ ᱥᱮ, ᱱᱤᱛ ᱫᱚ ᱡᱷᱚᱛᱚ ᱦᱚᱲ ᱠᱚ ᱴᱷᱤᱠᱟᱹ ᱠᱮᱜᱼᱟ, ᱚᱱᱟ ᱠᱷᱟᱹᱛᱤᱨ ᱨᱩᱞ ᱨᱮᱜᱩᱞᱮᱥᱚᱱ ᱠᱚ ᱵᱮᱱᱟᱣᱮᱫᱼᱟ, ᱥᱚᱨᱠᱟᱨ ᱦᱚᱸᱭ ᱴᱷᱤᱠᱟᱹ ᱠᱮᱜᱼᱟᱭ ᱟᱵᱚ ᱴᱷᱮᱡ ᱵᱟᱹᱱᱩᱜᱼᱟ, ᱟᱡ ᱦᱚᱸ ᱟᱡᱟᱜ ᱢᱚᱪᱟ ᱠᱷᱚᱱᱮ ᱞᱟᱹᱭᱮᱜᱼᱟ᱾ ᱱᱤᱛᱚᱜ ᱫᱚ ᱵᱤᱡᱽᱱᱮᱥ ᱮᱫᱼᱟ ᱠᱚ ᱡᱟᱦᱟᱸᱭ, ᱩᱱᱠᱩ ᱫᱚ 10% ᱮ ᱮᱢᱟ ᱠᱚᱣᱟᱭ᱾ ᱟᱫᱚ ᱩᱱᱠᱩ ᱦᱚᱸ ᱴᱷᱚᱯ᱾ 10% ᱛᱮ ᱪᱮᱫ ᱦᱩᱭᱩᱜᱼᱟ? ᱡᱟ 5 ᱫᱤᱱ ᱜᱟᱱᱮᱢ ᱵᱮᱯᱟᱨ, ᱫᱚᱠᱟᱱᱮᱢ ᱠᱷᱩᱞᱟᱹᱭᱟ, ᱟᱨᱦᱚᱸ ᱵᱚᱱᱫ᱾ ᱪᱮᱫ ᱵᱮᱯᱟᱨ ᱦᱩᱭᱩᱜ ᱛᱟᱢᱟ 5 ᱫᱤᱱ ᱜᱟᱱ ᱵᱮᱯᱟᱨ ᱟᱛᱮᱫ ᱫᱚ? ᱚᱱᱮ ᱚᱱᱠᱟ᱾ ᱟᱨ ᱱᱚᱰᱮ ᱢᱟ ᱥᱤᱞᱤᱱᱰᱟᱨ ᱵᱟᱠᱷᱟᱡ ᱢᱟ ᱵᱮᱯᱟᱨ ᱵᱟᱝ ᱜᱟᱱᱚᱜᱼᱟ᱾ ᱡᱟᱦᱟᱸᱭ ᱠᱚ ᱡᱮᱛᱠᱤ ᱵᱟᱡᱟᱨ ᱨᱮ ᱫᱚᱠᱟᱱ ᱠᱚᱠᱚ ᱵᱟᱹᱭᱥᱟᱹᱣ ᱠᱚᱜᱼᱟ, ᱵᱤᱱᱟᱹ ᱥᱤᱞᱤᱱᱰᱟᱨ ᱛᱮᱫᱚ ᱵᱟᱝ, ᱚᱸᱰᱮ ᱫᱚ ᱥᱟᱦᱟᱱ ᱤᱫᱤ ᱠᱟᱛᱮ ᱫᱚ ᱚᱠᱚᱭ ᱪᱚᱸᱫᱟᱭ? ᱠᱷᱩᱵ ᱠᱚᱢ ᱢᱮᱱᱟᱜᱼᱟ ᱵᱟᱡᱟᱨ ᱨᱮ, ᱠᱷᱩᱵ ᱠᱚᱢ ᱦᱳᱴᱮᱞ ᱠᱚᱨᱮ, ᱚᱱᱟ ᱠᱚᱨᱮ ᱜᱮ ᱥᱟᱦᱟᱱ ᱠᱚᱠᱚ ᱤᱭᱩᱡᱮᱜᱼᱟ᱾ ᱚᱱᱟ ᱦᱚᱸ ᱚᱠᱟ ᱠᱚᱨᱮ? ᱱᱚᱜᱼᱚᱭ ᱟᱵᱚ ᱵᱷᱚᱸᱡᱽ ᱫᱤᱥᱚᱢ ᱠᱤ ᱢᱚᱭᱩᱨᱵᱷᱚᱸᱡᱽ ᱨᱮ ᱱᱚᱣᱟ ᱫᱚ ᱵᱤᱨ ᱵᱩᱨᱩ ᱠᱚ ᱢᱮᱱᱟᱜ ᱠᱟᱜᱼᱟ, ᱚᱱᱟ ᱠᱚᱨᱮ ᱠᱷᱚᱡ ᱥᱟᱦᱟᱱ ᱠᱚᱠᱚ ᱥᱟᱯᱞᱟᱭᱮᱜᱼᱟ᱾ ᱢᱮᱱᱠᱷᱟᱱ ᱟᱨ ᱠᱟᱹᱡ ᱢᱟᱨᱟᱝ ᱧᱚᱜ ᱵᱟᱡᱟᱨ ᱠᱚ, ᱵᱷᱩᱵᱽᱱᱮᱥᱚᱨ, ᱠᱚᱴᱚᱠ, ᱱᱚᱜᱼᱚᱭ ᱱᱚᱝᱠᱟᱱ ᱮᱨᱤᱭᱟ ᱠᱚᱨᱮ ᱫᱚ ᱚᱠᱟᱨᱮ ᱥᱟᱦᱟᱱ ᱠᱚᱫᱚᱢ ᱧᱟᱢᱟ? ᱞᱳᱠᱟᱞ ᱧᱚᱜ ᱮᱢ ᱪᱟᱞᱟᱜᱼᱟ, ᱚᱱᱟ ᱠᱚᱨᱮ ᱫᱚᱢ ᱧᱟᱢ ᱜᱮᱭᱟ, ᱢᱮᱱᱠᱷᱟᱱ ᱯᱩᱨᱟᱹ ᱵᱟᱡᱟᱨ ᱛᱟᱞᱟ ᱨᱮᱫᱚ ᱧᱟᱢᱚᱜ ᱫᱚ ᱢᱩᱥᱠᱤᱞ ᱜᱮᱭᱟ᱾ ᱛᱚ ᱚᱱᱠᱟ ᱜᱮ ᱮᱴᱟᱜ ᱥᱴᱮᱴ ᱨᱮᱦᱚᱸ ᱚᱱᱠᱟ ᱜᱮ ᱢᱮᱱᱟᱜ ᱠᱟᱜᱼᱟ, ᱯᱩᱨᱟᱹ ᱵᱟᱡᱟᱨ ᱛᱟᱞᱟ ᱨᱮᱫᱚ ᱥᱟᱦᱟᱱ ᱧᱟᱢ ᱠᱚᱫᱚ ᱢᱩᱥᱠᱤᱞ ᱜᱮᱭᱟ, ᱞᱳᱠᱟᱞ ᱧᱚᱜ ᱠᱚᱨᱮ ᱫᱚ ᱧᱟᱢᱚᱜ ᱜᱮᱭᱟ᱾ ᱱᱚᱜᱼᱚ ᱱᱚᱝᱠᱟ ᱯᱚᱨᱤᱥᱛᱷᱤᱛᱤ, ᱫᱤᱥᱚᱢ ᱨᱮᱱᱟᱜ ᱯᱚᱨᱤᱥᱛᱷᱤᱛᱤ ᱟᱹᱰᱤ ᱵᱷᱚᱭᱟᱱᱚᱠ ᱜᱮᱭᱟ᱾ ᱚᱱᱟ ᱠᱷᱟᱹᱛᱤᱨ ᱵᱟᱦᱨᱮ ᱫᱤᱥᱚᱢ ᱠᱚᱨᱮ ᱡᱟᱦᱟᱸᱭ ᱠᱚᱨᱮᱱ ᱯᱷᱮᱢᱤᱞᱤ ᱦᱚᱲ ᱠᱚ ᱢᱮᱱᱟᱜ ᱠᱚᱣᱟ ᱟᱨ ᱵᱟᱝ ᱡᱟᱦᱟᱸᱭ ᱠᱚ ᱟᱵᱚᱨᱮᱱ ᱚᱲᱟᱜ ᱨᱮᱱ ᱵᱚᱭᱦᱟ ᱠᱚᱠᱚ ᱪᱟᱞᱟᱣ ᱟᱠᱟᱱᱟ, ᱫᱟᱹᱭ ᱠᱚ ᱢᱟᱹᱭ ᱠᱚᱠᱚ ᱪᱟᱞᱟᱣ ᱟᱠᱟᱱᱟ, ᱠᱟᱹᱴᱤᱡ ᱯᱷᱳᱱ ᱯᱷᱟᱱ ᱠᱚᱛᱮ ᱨᱚᱯᱚᱲ ᱛᱟᱵᱚᱱ ᱯᱮ᱾ ᱮᱴᱠᱮᱴᱚᱬᱮ ᱠᱚᱨᱮ ᱵᱟᱹᱱᱩᱜ ᱠᱚᱣᱟ ᱛᱚ? ᱡᱚᱢᱟᱜ ᱠᱚ ᱧᱟᱢᱮᱫ ᱜᱮᱭᱟ ᱠᱚ ᱛᱚ? ᱧᱟᱢᱮᱫ ᱟᱠᱚ ᱡᱚᱢᱟᱜ ᱠᱚ, ᱡᱚᱛᱚᱱᱟᱜ ᱴᱷᱤᱠ ᱜᱮᱭᱟ, ᱛᱚᱵᱮ ᱫᱚ ᱵᱮᱥ ᱜᱮᱭᱟ᱾ ᱡᱩᱫᱤ ᱡᱚᱢᱟᱜ ᱠᱚ ᱯᱨᱚᱵᱞᱮᱢᱚᱜ ᱠᱟᱱᱟ, ᱪᱚᱸᱫᱟ ᱵᱟᱥᱟᱝ ᱠᱚ ᱯᱨᱚᱵᱞᱮᱢᱚᱜ ᱠᱟᱱᱟ, ᱛᱚᱵᱮ ᱫᱚ ᱪᱮᱥᱴᱟᱭ ᱢᱟᱵᱚᱱ ᱚᱲᱟᱜ ᱥᱮᱫ ᱦᱤᱡᱩᱜ᱾ ᱪᱮᱫᱟᱜ ᱥᱮ ᱞᱟᱹᱲᱦᱟᱹᱭ ᱡᱟᱦᱟᱸ ᱞᱮᱠᱟ ᱥᱤᱪᱩᱭᱮᱥᱚᱱ ᱨᱮ ᱪᱟᱞᱟᱜ ᱠᱟᱱᱟ, ᱱᱩᱠᱤᱱ ᱢᱟ ᱚᱠᱚᱭ ᱦᱚᱸ ᱵᱟᱹᱠᱤᱱ ᱨᱚᱯᱚᱲ ᱠᱟᱱᱟ᱾ ᱟᱢᱮᱨᱤᱠᱟᱭ ᱞᱟᱹᱭᱮᱜᱼᱟ ᱱᱚᱣᱟ ᱱᱚᱣᱟ ᱤᱧᱟᱹᱜ ᱠᱚᱱᱰᱤᱥᱚᱱ, ᱤᱨᱟᱱᱮ ᱞᱟᱹᱭᱮᱜᱼᱟ ᱤᱧᱟᱹᱜ ᱱᱚᱣᱟ ᱱᱚᱣᱟ ᱠᱚᱱᱰᱤᱥᱚᱱ, ᱚᱱᱠᱟ ᱠᱤᱱ ᱞᱟᱹᱭ ᱠᱮᱜᱼᱟ᱾ ᱠᱚᱱᱰᱤᱥᱚᱱ ᱚᱠᱚᱭ ᱦᱚᱸ ᱵᱟᱹᱠᱤᱱ ᱟᱸᱡᱚᱢᱮᱜᱼᱟ, ᱡᱳᱨᱫᱟᱨ ᱛᱮᱦᱚᱸ ᱠᱤᱱ ᱛᱟᱯᱟᱢ ᱠᱟᱱᱟ᱾ ᱱᱟᱛᱮ ᱨᱚᱯᱚᱲ ᱜᱮ ᱵᱟᱹᱠᱤᱱ ᱨᱚᱯᱚᱲ ᱠᱟᱱᱟ, ᱱᱟᱛᱮ ᱢᱤᱥᱟᱭᱤᱞ ᱫᱚ ᱯᱩᱨᱟᱹ ᱠᱚᱱᱴᱤᱱᱤᱭᱩ ᱜᱤᱰᱤ ᱜᱮᱠᱤᱱ ᱪᱷᱩᱴᱟᱹᱣ ᱟᱠᱟᱱᱟ᱾ ᱦᱟᱹᱱᱤ ᱦᱟᱹᱱᱤ ᱜᱤᱰᱤᱭᱟᱭ ᱠᱟᱱᱟᱭ, ᱱᱟᱹᱭ ᱱᱟᱹᱭ ᱜᱤᱰᱤᱭᱟᱭ᱾ ᱱᱚᱣᱟ ᱫᱚ ᱚᱠᱟ ᱞᱮᱠᱟ ᱱᱚᱣᱟ ᱫᱚ ᱞᱟᱹᱲᱦᱟᱹᱭ ᱵᱚᱱᱫᱚᱜᱼᱟ ᱢᱮᱱᱛᱮ ᱤᱧ ᱦᱚᱸ ᱵᱟᱹᱧ ᱵᱷᱟᱹᱵᱤᱭᱟ᱾ ᱟᱜᱟᱢ ᱫᱤᱱ ᱨᱮ ᱪᱮᱫ ᱦᱩᱭᱩᱜᱼᱟ ᱵᱟᱵᱚᱱ ᱞᱟᱹᱭ ᱫᱟᱲᱮᱭᱟᱜ ᱠᱟᱱᱟ᱾ ᱟᱨ ᱰᱷᱤᱴᱟᱹ ᱚᱱᱟ ᱢᱤᱢᱤᱫᱴᱟᱝ ᱠᱚ ᱛᱟᱦᱮᱱ ᱜᱮᱭᱟ ᱥᱮ, ᱟᱢᱮᱢ ᱫᱟᱲᱮᱭᱟᱜᱼᱟ ᱥᱮ ᱤᱧᱤᱧ ᱫᱟᱲᱮᱭᱟᱜᱼᱟ, ᱧᱮᱞ ᱦᱩᱭᱩᱜᱼᱟ, ᱜᱚᱡ ᱠᱷᱟᱱᱤᱧ ᱜᱩᱡᱩᱜᱼᱟ ᱵᱷᱟᱹᱭ, ᱵᱟᱹᱜᱤ ᱦᱚᱸ ᱵᱟᱞᱟᱝ ᱵᱟᱹᱜᱤᱭᱟᱢᱟ, ᱤᱧᱤᱧ ᱜᱩᱡᱩᱜᱼᱟ, ᱟᱢ ᱦᱚᱸᱞᱟᱝ ᱜᱚᱡ ᱢᱮᱭᱟ᱾ ᱱᱚᱜᱼᱚᱭ ᱱᱚᱝᱠᱟᱱ ᱠᱚ ᱛᱟᱦᱮᱱ ᱜᱮᱭᱟ, ᱱᱚᱝᱠᱟᱱ ᱢᱮᱱᱴᱟᱞᱤᱴᱤ ᱠᱚ᱾ ᱟᱫᱚ ᱚᱱᱟ ᱢᱮᱱᱴᱟᱞᱤᱴᱤ ᱵᱷᱤᱛᱤᱨ ᱨᱮᱱ ᱜᱮ ᱱᱩᱠᱤᱱ ᱠᱤᱱ ᱯᱟᱲᱟᱣ ᱟᱠᱟᱱᱟ, ᱟᱢᱮᱨᱤᱠᱟ ᱟᱨ ᱤᱥᱨᱟᱭᱮᱞ ᱟᱨ ᱤᱨᱟᱱ᱾ ᱤᱥᱨᱟᱭᱮᱞ ᱤᱨᱟᱱᱮ ᱜᱤᱰᱤᱭᱟᱭ ᱠᱟᱱᱟ, ᱤᱨᱟᱱ ᱦᱚᱸ ᱤᱥᱨᱟᱭᱮᱞ ᱮ ᱜᱤᱰᱤᱭᱟᱭ ᱠᱟᱱᱟ, ᱛᱟᱞᱟᱨᱮ ᱟᱢᱮᱨᱤᱠᱟᱭ ᱵᱚᱞᱚ ᱟᱠᱟᱱᱟ᱾ ᱩᱱᱤ ᱱᱤᱛᱚᱜ ᱮ ᱞᱟᱹᱭᱮᱜᱼᱟ, "ᱦᱟᱯᱮ ᱵᱚᱱ ᱨᱚᱯᱚᱲᱟ, ᱤᱧᱟᱹᱜ ᱱᱚᱣᱟ ᱱᱚᱣᱟ ᱠᱚᱱᱰᱤᱥᱚᱱ", ᱤᱨᱟᱱ ᱞᱟᱹᱭ, "ᱟᱢᱟᱜ ᱠᱚᱱᱰᱤᱥᱚᱱ ᱟᱢᱟᱜ ᱯᱚᱠᱮᱴ ᱨᱮ ᱫᱚᱦᱚ ᱠᱟᱜ ᱛᱟᱢ, ᱚᱲᱟᱜ ᱵᱷᱤᱛᱤᱨ ᱨᱮ ᱠᱩᱞᱩᱯ ᱠᱟᱜ ᱛᱟᱢ, ᱤᱧᱟᱹᱜ ᱠᱚᱱᱰᱤᱥᱚᱱ ᱟᱸᱡᱚᱢ ᱢᱮ, ᱤᱧᱟᱹᱜ ᱠᱚᱱᱰᱤᱥᱚᱱ ᱮᱢ ᱟᱸᱡᱚᱢ ᱠᱷᱟᱱ ᱫᱚ ᱜᱟᱱᱚᱜᱼᱟ᱾" ᱛᱚ ᱱᱚᱜᱼᱚᱭ ᱱᱚᱣᱟ ᱥᱤᱪᱩᱭᱮᱥᱚᱱ ᱨᱮ ᱞᱟᱹᱲᱦᱟᱹᱭ ᱪᱟᱞᱟᱜ ᱠᱟᱱᱟ, ᱟᱫᱚ ᱞᱟᱹᱲᱦᱟᱹᱭ ᱵᱚᱱᱫ ᱥᱮᱱ ᱢᱟ ᱠᱟᱛᱷᱟ ᱵᱟᱝ ᱨᱟᱠᱟᱵ ᱠᱟᱱᱟ᱾ ᱟᱫᱚ ᱚᱱᱟ ᱦᱤᱥᱟᱹᱵ ᱛᱮ ᱟᱵᱚ ᱱᱤᱛᱚᱜ ᱥᱟᱯᱲᱟᱣ ᱦᱩᱭ ᱟᱵᱚᱱᱟ᱾ ᱱᱤᱛᱚᱜ ᱟᱵᱚ ᱵᱷᱟᱨᱚᱛ ᱫᱤᱥᱚᱢ ᱨᱮᱱ ᱥᱚᱨᱠᱟᱨ, ᱩᱱᱤ ᱦᱚᱸ ᱦᱟᱸᱰᱮ ᱱᱟᱰᱮ ᱠᱷᱚᱱ ᱮᱴᱟᱜ ᱡᱟᱭᱜᱟ ᱠᱚᱨᱮ ᱠᱷᱚᱱ ᱦᱚᱸ ᱥᱩᱱᱩᱢ ᱠᱤᱨᱤᱧᱮ ᱥᱴᱟᱨᱴ ᱵᱟᱲᱟᱭᱮᱫᱼᱟ᱾ ᱡᱟᱦᱟᱸ ᱞᱮᱠᱟ ᱢᱟᱱᱮ ᱫᱷᱚᱨᱚ ᱡᱮ ᱱᱚᱰᱮ ᱠᱷᱚᱱ ᱢᱤᱫᱴᱮᱱ ᱡᱤᱱᱤᱥᱮᱢ ᱧᱟᱢᱮᱜᱼᱟ, ᱱᱚᱣᱟ ᱫᱚᱠᱟᱱ ᱡᱩᱫᱤ ᱵᱚᱱᱫᱚᱜ ᱠᱟᱱᱟ, ᱟᱨ ᱡᱟᱦᱟᱸ ᱠᱷᱚᱡ ᱜᱮ ᱠᱤᱨᱤᱧ ᱛᱮ ᱢᱟ ᱦᱩᱭᱩᱜ ᱜᱮᱭᱟ ᱥᱮ, ᱥᱤᱪᱩᱭᱮᱥᱚᱱ ᱫᱚ ᱚᱱᱠᱟᱜ ᱠᱟᱱᱟ ᱱᱤᱛᱚᱜ᱾ ᱟᱫᱚ ᱮᱴᱟᱜ ᱠᱚᱨᱮ ᱠᱷᱚᱡ ᱱᱤᱛ ᱫᱚ ᱦᱟᱸᱜ ᱠᱤᱨᱤᱧ ᱛᱮ ᱦᱩᱭᱩᱜᱼᱟ, ᱚᱱᱟ ᱠᱚᱛᱮ ᱮᱰᱡᱟᱥᱴ ᱦᱩᱭᱩᱜᱼᱟ᱾ ᱚᱱᱟ ᱠᱷᱟᱹᱛᱤᱨ ᱨᱩᱞ ᱨᱮᱜᱩᱞᱮᱥᱚᱱ ᱠᱚᱠᱚ ᱟᱹᱜᱩ ᱠᱟᱜᱼᱟ, ᱢᱤᱱᱤᱢᱟᱢ ᱢᱤᱫ ᱪᱟᱸᱫᱚ ᱜᱟᱱ ᱫᱚ ᱟᱢ ᱪᱚᱲᱟᱣ ᱛᱮᱜᱮ ᱦᱩᱭ ᱟᱢᱟ, ᱪᱚᱸᱫᱟ ᱠᱮᱫ ᱵᱟᱢ ᱪᱚᱸᱫᱟ ᱠᱮᱫ, ᱢᱤᱫ ᱪᱟᱸᱫᱚ ᱯᱚᱨᱮ ᱫᱩᱥᱨᱟᱹ ᱜᱮᱥ ᱮᱢ ᱯᱷᱤᱞᱟ, 35 ᱫᱤᱱ, 45 ᱫᱤᱱ, ᱱᱚᱜᱼᱚᱭ ᱱᱚᱝᱠᱟ ᱠᱚ ᱵᱟᱹᱭᱥᱟᱹᱣ ᱤᱫᱤ ᱠᱮᱫᱼᱟ ᱰᱮᱴ᱾ ᱤᱱᱟᱹ ᱢᱟᱲᱟᱝ ᱨᱮᱢ ᱵᱩᱠᱤᱝᱟ, ᱵᱞᱚᱠᱚᱜ ᱛᱟᱢᱟ᱾ ᱛᱚ ᱱᱚᱜᱼᱚᱭ ᱱᱚᱣᱟ ᱠᱟᱛᱷᱟ, ᱫᱤᱥᱚᱢ ᱨᱮᱱᱟᱜ ᱥᱤᱪᱩᱭᱮᱥᱚᱱ ᱟᱹᱰᱤ ᱠᱷᱟᱨᱟᱯ ᱤᱫᱤᱜ ᱠᱟᱱᱟ᱾ ᱚᱱᱮ ᱚᱱᱠᱟᱧ ᱞᱟᱹᱭ ᱠᱮᱜᱼᱟ, ᱵᱟᱦᱨᱮ ᱫᱤᱥᱚᱢ ᱠᱚᱨᱮ ᱡᱟᱦᱟᱸᱭ ᱠᱚᱨᱮᱱ ᱦᱮᱱᱟᱜ ᱠᱚ ᱛᱟᱵᱚᱱᱟ, ᱯᱷᱮᱢᱤᱞᱤ ᱦᱚᱲ ᱠᱚ ᱠᱟᱹᱴᱤᱡ ᱨᱚᱯᱚᱲ ᱢᱟᱵᱚᱱ, ᱩᱱᱠᱩᱣᱟᱜ ᱥᱤᱪᱩᱭᱮᱥᱚᱱ ᱠᱚ ᱚᱠᱟ ᱞᱮᱠᱟ, ᱟᱨ ᱥᱟᱹᱨᱤᱜᱮ ᱱᱚᱣᱟ ᱠᱚ ᱟᱠᱚ ᱥᱮᱫ ᱦᱚᱸ ᱥᱚᱨᱴᱮᱡᱽ ᱵᱟᱲᱟᱜ ᱠᱟᱱᱟ ᱥᱮ ᱵᱟᱝᱟ, ᱥᱟᱱᱟᱢ ᱞᱮᱠᱟᱱᱟᱜ ᱠᱟᱛᱷᱟ ᱠᱚ ᱵᱟᱲᱟᱭ ᱛᱟᱵᱚᱱ ᱯᱮ, ᱵᱟᱠᱷᱟᱡ ᱫᱚ ᱛᱟᱭᱚᱢ ᱵᱤᱫᱟᱹᱞ ᱟᱹᱰᱤ ᱮᱴᱠᱮᱴᱚᱬᱮᱜᱼᱟ, ᱠᱷᱟᱹᱞᱤ ᱨᱟᱜ ᱨᱚᱫᱚᱱ ᱨᱮᱜᱮ ᱵᱚᱱ ᱛᱟᱦᱮᱱᱟ᱾ ᱛᱚ ᱱᱚᱣᱟ ᱵᱷᱤᱰᱤᱭᱳ ᱫᱚ ᱦᱟᱸᱜ ᱱᱚᱝᱠᱟ ᱜᱮ, ᱠᱚᱢᱮᱱᱴ ᱛᱟᱵᱚᱱ ᱯᱮ ᱱᱚᱣᱟ ᱵᱷᱤᱰᱤᱭᱳ ᱞᱟᱛᱟᱨ ᱨᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾